ᱠᱷᱟᱹᱞᱤ ᱡᱚᱛ ᱵᱟᱲᱟ ᱡᱚᱛ ᱦᱟᱸᱰᱮ ᱦᱟᱸᱰᱮ ᱞᱮᱣᱲᱟ᱾ ᱥᱚᱠᱛᱚ ᱫᱚᱯᱮ ᱥᱩᱱᱩᱢᱟ᱾ ᱦᱮᱸ, ᱦᱮᱸ, ᱤᱱᱠᱟᱹ ᱠᱷᱟᱱ᱾ ᱦᱮᱸ, ᱤᱱᱠᱟᱹ ᱠᱷᱟᱱ᱾ ᱮᱸᱰᱮ, ᱮᱸᱰᱮ ᱠᱷᱟᱱ᱾ ᱦᱳᱭ, ᱤᱱᱠᱟᱹ ᱠᱷᱟᱱ᱾ ᱮᱸᱰᱮ ᱠᱷᱟᱱ ᱜᱮ, ᱤᱱᱟᱹᱜ ᱠᱷᱟᱱ ᱜᱮ᱾ ᱢᱟᱹᱱ ᱨᱮᱭᱟᱜ ᱱᱚᱣᱟ ᱫᱚ ᱵᱤᱫᱷᱤ ᱨᱮᱱᱟᱜ᱾ ᱵᱤᱫᱷᱤ ᱨᱮᱱᱟᱜ᱾ ᱥᱮᱨᱮᱧ ᱪᱮᱫ ᱤᱭᱟᱹ ᱩᱱᱠᱤᱱ ᱵᱟᱝᱠᱟᱲᱟ ᱨᱮᱠᱤᱱ᱾ ᱤᱭᱟᱹ, ᱱᱚᱣᱟ ᱞᱚᱠᱚᱫ ᱫᱤᱥᱟᱹ᱾ ᱭᱟ, ᱭᱟ, ᱠᱩᱢᱟᱹᱝ ᱪᱮᱫ ᱩᱛᱟᱹᱨ ᱠᱮᱜᱼᱟ ᱥᱮ ᱪᱮᱫ? ᱱᱚᱣᱟ ᱫᱚ ᱪᱮᱫ ᱩᱛᱟᱹᱨ ᱠᱮᱜᱼᱟ? ᱠᱩᱲᱤ ᱠᱚᱜᱮ ᱪᱮᱫ ᱠᱷᱟᱹᱛᱤᱨ ᱠᱚ ᱢᱟᱱᱟᱣ ᱟᱠᱚ, ᱱᱚᱣᱟ ᱫᱚᱠᱚ ᱞᱟᱹᱭ ᱫᱟᱲᱮᱭᱟᱜᱼᱟ ᱥᱮ? ᱪᱮᱫ ᱩᱛᱟᱹᱨ ᱠᱮᱜᱼᱟ ᱱᱚᱣᱟ ᱫᱚ? ᱵᱟᱝᱠᱟᱲᱟ ᱫᱚ ᱵᱟᱝᱟ, ᱚᱱᱟ ᱫᱚ ᱥᱟᱹᱨᱤ ᱢᱟ ᱥᱟᱹᱨᱤ ᱜᱮ, ᱢᱟᱲᱟᱝ ᱠᱚ ᱫᱩᱲᱩᱵ ᱠᱮᱫ ᱠᱤᱱᱟ, ᱢᱟᱲᱟᱝ ᱫᱚᱠᱚ ᱯᱷᱩᱞ ᱜᱮ ᱵᱟᱭ ᱡᱚᱛᱷᱟ, ᱯᱷᱩᱞ ᱯᱷᱩᱞ ᱠᱤᱱ ᱦᱳᱭ, ᱛᱚ, ᱚᱱᱟ ᱵᱟᱝᱠᱟᱲᱟ ᱡᱚᱛᱷᱟᱛ ᱠᱟᱛᱷᱟ ᱜᱮ ᱞᱟᱹᱭ ᱠᱮᱜᱼᱟ᱾ ᱯᱷᱩᱞ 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 ᱪᱟᱹᱞᱩᱭᱮᱱᱟ, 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 ᱛᱤᱱᱟᱹᱜ ᱫᱤᱱ ᱪᱟᱹᱞᱩᱭᱮᱱᱟ? ᱵᱟᱞᱟᱭᱟᱭᱮᱱᱟ᱾ ᱤᱱᱟᱹ ᱛᱮᱠᱤᱱ ᱵᱟᱞᱟᱭᱟᱭᱮᱱᱟ᱾ ᱤᱱᱟᱹ ᱠᱷᱟᱱ ᱩᱱᱠᱩ ᱪᱮᱫ ᱠᱚ ᱵᱩᱡᱷᱟᱹᱣ ᱮᱭᱟ, ᱮᱱᱟ ᱢᱟᱠᱚ ᱯᱷᱩᱞᱩᱜ ᱠᱟᱱᱟ᱾ ᱱᱚᱝᱠᱟ ᱜᱮ ᱱᱟᱦᱟᱜ ᱟᱵᱚ ᱞᱮᱠᱟᱱ ᱯᱟᱨᱜᱟᱱᱟ ᱢᱮᱱᱟᱜ ᱟᱠᱟᱫ ᱠᱚᱣᱟ᱾ ᱦᱳᱭ, ᱦᱳᱭ᱾ ᱦᱮᱸᱫᱟᱭ ᱮᱱᱟᱝ ᱢᱟᱵᱤᱱ ᱯᱷᱩᱞ ᱯᱷᱩᱞ ᱠᱚ, ᱱᱤᱛᱚᱜ ᱢᱟᱵᱤᱱ ᱱᱟᱦᱟᱜ ᱱᱟᱠᱟ ᱠᱮᱫ ᱠᱚᱣᱟ᱾ ᱨᱟᱱᱤ ᱨᱟᱡᱟ ᱠᱟᱫ ᱠᱚᱣᱟ ᱵᱤᱱ᱾ ᱱᱩᱠᱤᱱ ᱵᱟᱝᱠᱟᱲᱟ ᱫᱚ ᱚᱱᱟ ᱜᱚᱡ ᱵᱚᱸᱜᱟ ᱠᱚ ᱦᱚᱨᱚᱜ ᱟᱹᱠᱤᱱ ᱠᱮᱭᱟ᱾ ᱚᱱᱟ ᱫᱚ ᱴᱷᱤᱠ ᱜᱮᱠᱚ ᱦᱚᱨᱚᱜ ᱟᱠᱟᱫ ᱠᱤᱱ᱾ ᱚᱱᱟ ᱡᱚᱛᱷᱟᱛ ᱠᱟᱛᱷᱟ ᱜᱮ ᱞᱟᱹᱭ ᱛᱤᱭᱳᱜ ᱠᱟᱜᱼᱟ᱾ ᱦᱳᱭ, ᱴᱷᱤᱠ ᱜᱮᱭᱟ, ᱴᱷᱤᱠ ᱜᱮᱭᱟ, ᱚᱱᱟ᱾ ᱢᱟᱞᱟ ᱠᱚ ᱦᱚᱨᱚᱜ ᱛᱟᱨᱟ ᱟᱹᱠᱤᱱ ᱛᱮ᱾ ᱵᱟᱝᱟ᱾ ᱟᱹᱣᱨᱤ ᱦᱟᱸᱜ ᱮ ᱯᱩᱨᱟᱹᱣ ᱠᱤᱱ ᱫᱚ᱾ ᱱᱟᱹᱠᱤᱡ ᱦᱚᱸ ᱟᱹᱣᱨᱤ ᱱᱟᱹᱠᱤᱡ᱾ ᱟᱹᱣᱨᱤ ᱠᱤᱱ ᱱᱟᱹᱠᱤᱡᱚᱜ ᱫᱚ᱾ ᱟᱞᱚᱯᱮ ᱴᱷᱟᱠ ᱴᱷᱟᱠᱟᱣ ᱦᱟᱛᱟᱣ᱾ ᱱᱟ, ᱱᱟ, ᱱᱟᱹᱠᱤᱡ ᱛᱟᱢ ᱫᱚ ᱠᱚᱭ᱾ ᱱᱚᱣᱟ ᱫᱚ ᱥᱩᱱᱩᱢ ᱵᱟᱞᱚ ᱚᱡᱚᱜ ᱠᱤᱱᱟ᱾ ᱥᱩᱱᱩᱢ ᱫᱚ ᱵᱟᱝ, ᱥᱩᱱᱩᱢ ᱚᱡᱚᱜ ᱴᱷᱤᱠ ᱜᱮᱭᱟ᱾ ᱱᱩᱠᱤᱱ ᱞᱟᱝ ᱥᱩᱱᱩᱢ ᱫᱚ ᱵᱟᱝ, ᱥᱩᱱᱩᱢ ᱫᱚ ᱵᱟᱝ᱾ ᱵᱚᱭᱫᱟ ᱠᱩᱲᱤᱭᱟᱜ ᱫᱚ ᱱᱩᱠᱤᱱ ᱞᱟᱝ ᱮᱢᱟ ᱠᱤᱱᱟ᱾ ᱦᱮᱸ, ᱵᱚᱦᱚᱜ ᱧᱚᱜᱟᱜ ᱠᱟᱱᱟ ᱥᱮ? ᱦᱳᱭ, ᱦᱳᱭ᱾ ᱦᱚᱸ, ᱦᱩᱭᱱᱟ ᱯᱮ᱾ ᱯᱮ ᱫᱷᱟᱣ ᱢᱟᱱᱮ ᱥᱮ? ᱮ ᱢᱟᱨᱟᱝ ᱵᱟ᱾ ᱦᱮᱸ, ᱪᱮᱫ? ᱟᱨ ᱢᱤᱫᱴᱤᱡ᱾ ᱚᱠᱚᱭ? ᱞᱟᱲ ᱜᱷᱩᱴᱩ᱾ ᱚᱠᱚᱭ? ᱯᱩᱨᱥᱟᱹ ᱜᱤᱨᱟᱹ ᱚᱱᱟ᱾ ᱯᱩᱨᱥᱟᱹ ᱜᱤᱨᱟᱹ᱾ ᱦᱳᱭ᱾ ᱢᱚᱛᱷᱩᱨᱟ ᱛᱟᱠᱚ᱾ ᱭᱟ, ᱢᱚᱛᱷᱩᱨᱟ ᱜᱤᱨᱟᱹ ᱢᱤᱫᱴᱮᱱ ᱢᱟ᱾ ᱱᱚᱣᱟ ᱯᱩᱨᱥᱟᱹ ᱜᱤᱨᱟᱹ᱾ ᱢᱚᱛᱷᱩᱨᱟ ᱜᱤᱧ ᱮᱢᱟ᱾ ᱢᱚᱛᱷᱩᱨᱟ ᱫᱚ ᱯᱮᱲᱟ ᱜᱤᱨᱟᱹ ᱩᱱᱤ ᱫᱚ᱾ ᱵᱟᱹᱧ ᱞᱟᱹᱭ ᱫᱟᱲᱮᱭᱟᱜᱼᱟ᱾ ᱯᱮᱲᱟ ᱜᱤᱨᱟᱹ ᱛᱚᱵᱮ ᱢᱚᱛᱷᱩᱨᱟ ᱜᱮ᱾ ᱦᱳᱭ᱾ ᱵᱟᱨᱭᱟ ᱟᱭ᱾ ᱵᱟᱨᱭᱟ᱾ ᱯᱚᱴᱚᱢ ᱴᱷᱤᱠ ᱞᱮᱫ ᱫᱮᱭᱟ᱾ ᱟᱞᱟᱝ ᱫᱚ ᱚᱠᱟ ᱨᱮᱞᱟᱝ ᱪᱟᱞᱟᱜᱼᱟ? ᱞᱟᱛᱟᱨ ᱵᱚᱭᱫᱟ ᱠᱩᱲᱤ ᱠᱩᱨᱥᱟᱹ ᱥᱮᱫ᱾ ᱤᱫᱤᱭᱟᱹᱧ ᱭᱟ ᱩᱱᱤ᱾ ᱛᱷᱚᱵᱚ ᱥᱮ ᱛᱷᱚᱵᱚ ᱪᱤᱞᱤ ᱠᱚ ᱢᱮᱛᱟᱭ ᱠᱟᱱ᱾ ᱜᱤᱨᱟᱹ ᱞᱟᱹᱭ ᱠᱟᱛᱷᱟ, ᱜᱤᱨᱟᱹ ᱜᱮᱞᱟᱝ ᱞᱟᱹᱭ ᱤᱫᱤ᱾